ᱱᱟᱫᱩᱣᱮ, ᱢᱟᱹᱬᱤᱵᱟᱱᱫᱷᱟᱢ, ᱵᱟᱦᱤᱨᱢᱩᱠᱷᱟᱢ᱾ ᱦᱩ, ᱦᱩ, ᱦᱩ᱾ ᱛᱚ ᱵᱚᱭᱦᱟ, ᱛᱮᱦᱮᱧ ᱟᱵᱚ ᱵᱚᱱ ᱫᱟᱬᱟᱱᱟ ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱯᱷᱤᱞᱢ ᱥᱤᱴᱤ, ᱡᱟᱦᱟᱸ ᱴᱷᱮᱱ ᱫᱚ ᱮᱠᱪᱩᱭᱮᱞᱤ ᱟᱹᱰᱤ ᱰᱷᱮᱨ ᱰᱷᱮᱨ ᱯᱷᱤᱞᱢ ᱵᱮᱱᱟᱣᱟ᱾ ᱚᱱᱟ ᱫᱚ ᱚᱠᱟ ᱨᱮᱦᱚᱸ ᱵᱟᱝᱟ, ᱤᱱᱰᱤᱭᱟ ᱨᱮ ᱢᱮᱱᱟᱜᱼᱟ ᱨᱟᱢᱳᱡᱤ ᱯᱷᱤᱞᱢ ᱥᱤᱴᱤ᱾ ᱟᱹᱰᱤ ᱫᱤᱱ ᱠᱷᱚᱱ ᱤᱧᱟᱹᱜ ᱢᱤᱫᱴᱟᱝ ᱤᱪᱪᱷᱟᱹ ᱛᱟᱦᱮᱸ ᱞᱮᱱᱟ, ᱡᱟᱦᱟᱸ ᱴᱷᱮᱱ ᱫᱚ ᱮᱠᱪᱩᱭᱮᱞᱤ 200 ᱠᱷᱚᱱ ᱡᱟᱹᱥᱛᱤ ᱯᱷᱤᱞᱢ ᱵᱮᱱᱟᱣᱟ ᱵᱚᱪᱷᱚᱨ ᱨᱮ, 20, ᱢᱟᱱᱮ 20 ᱰᱤᱯᱷᱟᱨᱮᱱᱴ ᱞᱮᱝᱜᱩᱭᱮᱡᱽ ᱛᱮ ᱵᱮᱱᱟᱣᱟ᱾ ᱟᱨ ᱡᱟᱦᱟᱸ ᱞᱮᱠᱟ ᱴᱨᱤᱯᱚᱞ ᱟᱨ, ᱟᱨ ᱵᱟᱦᱩᱵᱚᱞᱤ, ᱟᱨ ᱚᱱᱟ ᱥᱟᱶᱛᱮ ᱪᱮᱫ ᱤᱧ ᱢᱮᱱᱟ, DDLJ, ᱚᱱᱠᱟᱜᱮ ᱟᱹᱰᱤ ᱢᱟᱨᱟᱝ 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 ᱯᱷᱤᱞᱢ ᱱᱚᱰᱮ ᱵᱮᱱᱟᱣᱟ᱾ ᱟᱨ ᱟᱹᱰᱤ ᱢᱟᱨᱟᱝ ᱢᱤᱫᱴᱟᱝ 1600 1700 ᱮᱠᱚᱨ ᱨᱮᱭᱟᱜ ᱢᱤᱫᱴᱟᱝ ᱯᱷᱤᱞᱢ ᱥᱤᱴᱤ ᱠᱟᱱᱟ, ᱡᱟᱦᱟᱸ ᱫᱚ ᱟᱨ ᱚᱠᱟ ᱨᱮᱦᱚᱸ ᱵᱟᱹᱱᱩᱜᱼᱟ, ᱠᱮᱵᱚᱞ ᱤᱱᱰᱤᱭᱟ ᱨᱮᱜᱮ ᱢᱮᱱᱟᱜᱼᱟ, ᱡᱟᱦᱟᱸ ᱴᱷᱮᱱ ᱫᱚ ᱟᱵᱚ ᱤᱱᱰᱤᱭᱟ ᱨᱮᱱ ᱦᱚᱲ ᱱᱚᱰᱮ ᱦᱮᱡ ᱠᱟᱛᱮ ᱯᱷᱤᱞᱢ, ᱡᱟᱦᱟᱸ ᱛᱤᱱᱟᱹᱜ ᱯᱷᱤᱞᱢ ᱢᱮᱠᱟᱨ ᱢᱮᱱᱟᱜ ᱠᱚᱣᱟ, ᱩᱱᱠᱩ ᱯᱷᱤᱞᱢ ᱠᱚ ᱢᱮᱠᱤᱝᱟ ᱱᱚᱰᱮ ᱦᱮᱡ ᱠᱟᱛᱮ, ᱟᱠᱚ ᱡᱟᱦᱟᱸ ᱞᱮᱠᱟᱱᱟᱜ ᱯᱷᱤᱞᱢ ᱠᱚ ᱵᱮᱱᱟᱣ ᱥᱟᱱᱟᱭᱮᱫ ᱠᱚᱣᱟ᱾ ᱛᱚ ᱚᱱᱟᱜᱮ, ᱛᱚ ᱫᱮᱞᱟ ᱵᱚᱱ ᱛᱮᱦᱮᱧ ᱫᱚ ᱱᱟᱦᱟᱜ ᱵᱚᱱ ᱫᱟᱬᱟᱭ ᱞᱟᱹᱜᱤᱫ ᱟᱵᱚᱣᱟᱜ ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱯᱷᱤᱞᱢ ᱥᱤᱴᱤ, ᱨᱟᱢᱳᱡᱤ ᱯᱷᱤᱞᱢ ᱥᱤᱴᱤ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱤᱧ ᱜᱮ ᱞᱚᱵᱚ ᱦᱟᱸᱥᱫᱟ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱛᱚ ᱵᱚᱭᱦᱟ, ᱱᱤᱛᱚᱝ ᱤᱧ ᱢᱮᱱᱟᱹᱧᱟ ᱠᱳᱪᱤ ᱮᱭᱟᱨᱯᱳᱨᱴ ᱨᱮ᱾ ᱟᱵᱚ ᱵᱚᱱ ᱥᱮᱱᱚᱜ ᱞᱟᱹᱜᱤᱫ ᱜᱳᱣᱟ, ᱚᱱᱟ ᱛᱟᱞᱟᱨᱮ ᱟᱵᱚ ᱵᱚᱱ ᱥᱴᱚᱯ ᱵᱚᱱ ᱦᱟᱛᱟᱣᱟ ᱱᱟᱦᱟᱜ ᱦᱟᱭᱫᱨᱟᱵᱟᱫᱽ ᱨᱮ᱾ ᱦᱟᱭᱫᱨᱟᱵᱟᱫᱽ ᱨᱮᱭᱟᱜ ᱵᱤᱨᱭᱟᱱᱤ ᱦᱚᱸᱵᱚᱱ ᱡᱚᱢᱟ, ᱚᱱᱟ ᱥᱟᱶᱛᱮ ᱨᱟᱢᱳᱡᱤ ᱯᱷᱤᱞᱢ ᱥᱤᱴᱤ ᱦᱚᱸᱵᱚᱱ ᱫᱟᱬᱟᱱᱟ᱾ ᱡᱟᱦᱟᱸ ᱞᱮᱠᱟ ᱠᱮᱨᱟᱞᱟ ᱴᱨᱤᱯ ᱥᱮᱱᱚᱜ ᱠᱟᱱ ᱛᱟᱦᱮᱸᱫ ᱛᱤᱧ, ᱛᱮᱦᱮᱧ ᱪᱟᱵᱟᱭᱮᱱᱟ, ᱛᱮᱦᱮᱧ ᱦᱟᱸᱜ ᱜᱳᱣᱟ ᱵᱟᱠᱷᱨᱟ ᱞᱮ ᱥᱮᱱᱚᱜ ᱠᱟᱱᱟ, ᱢᱮᱱᱠᱷᱟᱱ ᱚᱱᱟ ᱛᱟᱞᱟᱨᱮ ᱦᱟᱭᱫᱨᱟᱵᱟᱫᱽ ᱦᱚᱸᱵᱚᱱ ᱫᱟᱬᱟ ᱛᱟᱨᱟᱭᱟ᱾ ᱛᱚ ᱚᱱᱠᱟ ᱠᱤᱪᱷᱩ ᱢᱮᱱᱟᱜᱼᱟ᱾ ᱟᱨ ᱛᱮᱦᱮᱧ ᱫᱚ ᱜᱚᱢᱦᱟ ᱭᱟ ᱨᱟᱠᱥᱟ ᱵᱚᱱᱫᱷᱚᱱ ᱦᱚᱸ ᱢᱮᱱᱟᱜᱼᱟ, ᱜᱚᱢᱦᱟ ᱠᱚ ᱥᱮᱞᱤᱵᱨᱮᱴ ᱮᱜᱼᱟ ᱚᱲᱟᱜ ᱠᱚᱨᱮ᱾ ᱛᱚ ᱚᱱᱠᱟ ᱠᱤᱪᱷᱩ, ᱵᱟᱴ ᱤᱧ ᱢᱟ ᱱᱚᱛᱮ ᱨᱮ ᱢᱤᱱᱟᱹᱧᱟ᱾ ᱛᱚ ᱡᱚᱢ ᱵᱟᱠᱷᱨᱟ ᱦᱚᱸ ᱴᱟᱭᱤᱢ ᱵᱟᱹᱱᱩᱜ ᱟᱹᱱᱤᱡ, ᱵᱳᱨᱰᱤᱝ ᱴᱟᱭᱤᱢ ᱦᱩᱭᱩᱜ ᱠᱟᱱᱟ ᱱᱟᱦᱟᱜ, ᱵᱟᱠᱷᱟᱱ ᱚᱱᱟ ᱞᱟᱣᱩᱧᱡᱽ ᱠᱚ ᱮᱠᱥᱮᱥ ᱦᱩᱭ ᱠᱚᱜᱼᱟ᱾ ᱟᱨ ᱱᱚᱣᱟ ᱮᱭᱟᱨᱯᱳᱨᱴ ᱡᱟᱦᱟᱸ ᱯᱮ ᱧᱮᱞᱮᱜᱼᱟ, ᱠᱳᱪᱤ ᱮᱭᱟᱨᱯᱳᱨᱴ, ᱱᱚᱣᱟ ᱫᱚ ᱯᱩᱭᱞᱩ ᱢᱤᱫᱴᱟᱝ ᱫᱷᱟᱹᱨᱛᱤ ᱨᱮᱭᱟᱜ ᱱᱚᱝᱠᱟᱱ ᱮᱭᱟᱨᱯᱳᱨᱴ ᱠᱟᱱᱟ ᱡᱟᱦᱟᱸ ᱫᱚ ᱯᱤᱭᱳᱨᱞᱤ 100% ᱡᱟᱦᱟᱸ ᱤᱞᱮᱠᱴᱨᱤᱥᱤᱴᱤ ᱡᱮᱱᱟᱨᱮᱴ ᱮᱜᱼᱟ ᱥᱳᱞᱟᱨ ᱛᱮ, ᱥᱳᱞᱟᱨ ᱛᱮ ᱯᱩᱨᱟᱹ ᱮᱭᱟᱨᱯᱳᱨᱴ ᱪᱟᱹᱞᱩᱜ ᱠᱟᱱᱟ᱾ ᱛᱚ ᱚᱱᱠᱟ ᱠᱤᱪᱷᱩ ᱢᱮᱱᱟᱜᱼᱟ᱾ ᱟᱨ ᱱᱚᱣᱟ ᱫᱚ ᱤᱞᱮᱠᱴᱨᱤᱥᱤᱴᱤ ᱵᱟᱦᱨᱮ ᱠᱷᱚᱱ ᱫᱚ ᱵᱟᱭ ᱦᱤᱡᱩᱜᱼᱟ, ᱡᱚᱛᱚ ᱥᱳᱞᱟᱨ ᱟᱠᱚ ᱱᱤᱡᱮ ᱠᱚ ᱡᱮᱱᱟᱨᱮᱴ ᱮᱜᱼᱟ ᱟᱨ ᱚᱱᱟ ᱤᱞᱮᱠᱴᱨᱤᱥᱤᱴᱤ ᱛᱮᱜᱮ ᱮᱭᱟᱨᱯᱳᱨᱴ ᱪᱟᱹᱞᱩᱜ ᱠᱟᱱᱟ᱾ ᱟᱨ ᱮᱭᱟᱨᱯᱳᱨᱴ ᱦᱚᱸ ᱟᱹᱰᱤ ᱪᱚᱨᱚᱠ ᱜᱮᱭᱟ, ᱟᱯᱮ ᱫᱚᱧ ᱩᱫᱩᱜ ᱟᱯᱮᱭᱟ᱾ ᱱᱚᱝᱠᱟ ᱠᱤᱪᱷᱩ ᱯᱩᱨᱟᱹ ᱟᱹᱰᱤ ᱱᱟᱯᱟᱭ ᱮᱭᱟᱨᱯᱳᱨᱴ ᱠᱟᱱᱟ᱾ ᱤᱧ ᱦᱮᱡ ᱠᱟᱛᱮ ᱯᱷᱞᱟᱭᱤᱴ ᱤᱧ ᱵᱳᱨᱰ ᱟᱠᱟᱫᱼᱟ᱾ ᱮᱭᱟᱨ ᱤᱱᱰᱤᱭᱟ ᱮᱠᱥᱯᱨᱮᱥ ᱨᱮᱭᱟᱜ ᱯᱷᱞᱟᱭᱤᱴ ᱢᱮᱱᱟᱜᱼᱟ, 1 ᱟᱣᱟᱨ 15 ᱢᱤᱱᱤᱴᱥ ᱨᱮᱭᱟᱜ ᱯᱷᱞᱟᱭᱤᱴ ᱢᱮᱱᱟᱜᱼᱟ ᱰᱤᱭᱩᱨᱮᱥᱚᱱ᱾ ᱦᱟᱭᱫᱨᱟᱵᱟᱫᱽ ᱨᱮᱵᱚᱱ ᱥᱮᱴᱮᱨᱚᱜᱼᱟ᱾ ᱛᱮᱦᱮᱧ ᱥᱮᱢ ᱰᱮ ᱨᱮ ᱵᱟᱨᱭᱟ ᱯᱷᱞᱟᱭᱤᱴ ᱢᱮᱱᱟᱜᱼᱟ, ᱟᱨᱦᱚᱸ ᱤᱵᱷᱤᱱᱤᱝ 7 ᱳ ᱠᱞᱚᱠ ᱨᱮ ᱟᱵᱚ ᱱᱟᱦᱟᱜ ᱵᱚᱱ ᱥᱮᱱᱚᱜᱼᱟ ᱜᱳᱣᱟ᱾ ᱟᱨ ᱱᱚᱣᱟ ᱯᱷᱞᱟᱭᱤᱴ ᱟᱹᱰᱤ ᱪᱚᱨᱚᱠ ᱜᱮᱭᱟ, ᱱᱟᱣᱟ ᱜᱮᱭᱟ ᱮᱭᱟᱨ ᱤᱱᱰᱤᱭᱟ ᱮᱠᱥᱯᱨᱮᱥ ᱨᱮᱭᱟᱜ᱾ ᱟᱨ ᱱᱚᱰᱮ ᱪᱟᱨᱡᱤᱝ ᱵᱟᱠᱷᱨᱟ ᱦᱚᱸ ᱠᱤᱪᱷᱩ ᱜᱟᱱ ᱡᱟᱭᱜᱟ ᱠᱚ ᱮᱢ ᱟᱠᱟᱫᱼᱟ, ᱟᱨ ᱞᱮᱜᱽ ᱥᱯᱮᱥ ᱦᱚᱸ ᱟᱹᱰᱤ ᱜᱟᱱ ᱜᱮ ᱢᱮᱱᱟᱜᱼᱟ, ᱥᱤᱴ ᱦᱚᱸ ᱟᱹᱰᱤ ᱠᱚᱢᱯᱷᱚᱨᱴᱮᱵᱚᱞ ᱜᱮᱭᱟ, ᱧᱮᱞ ᱫᱟᱲᱮᱭᱟᱜ ᱠᱟᱱᱟ ᱯᱮ ᱱᱚᱝᱠᱟ, ᱢᱟᱱᱮ ᱠᱷᱟᱹᱞᱤ ᱠᱷᱟᱹᱞᱤ ᱫᱷᱟᱨᱟ ᱜᱮᱭᱟ, ᱱᱚᱰᱮ ᱥᱯᱮᱥ ᱢᱮᱱᱟᱜᱼᱟ᱾ ᱛᱚ ᱚᱱᱟᱜᱮ ᱟᱹᱰᱤ ᱱᱟᱯᱟᱭ ᱜᱮᱭᱟ᱾ ᱱᱤᱛᱚᱜ ᱯᱷᱞᱟᱭᱤᱴ ᱱᱟᱦᱟᱜ ᱛᱟᱭᱚᱢᱚᱜ ᱠᱟᱱᱟ, ᱱᱤᱛᱚᱜ ᱴᱮᱠ ᱚᱯᱚᱜᱼᱟ, ᱛᱚ ᱫᱮᱞᱟ ᱵᱚᱱ ᱥᱮᱴᱮᱨᱚᱜᱼᱟ ᱦᱟᱭᱫᱨᱟᱵᱟᱫᱽ᱾ ᱟᱨ ᱡᱚᱢᱟᱜ ᱦᱩᱱᱟᱹᱝ ᱠᱚ ᱮᱢᱟ ᱞᱮ ᱠᱷᱟᱱ ᱵᱤᱥᱛᱟᱨᱟ ᱨᱮ ᱡᱟᱦᱟᱸ ᱞᱮᱠᱟ ᱵᱨᱮᱠᱯᱷᱟᱥᱴ ᱴᱟᱭᱤᱢ ᱨᱮ ᱵᱨᱮᱠᱯᱷᱟᱥᱴ, ᱞᱟᱧᱪ ᱴᱟᱭᱤᱢ ᱨᱮ ᱞᱟᱧᱪ ᱚᱱᱠᱟ ᱠᱚ ᱮᱢᱚᱜ ᱛᱟᱦᱮᱸᱫ᱾ ᱛᱚ ᱧᱮᱞᱮᱫᱼᱟ ᱵᱚᱱ ᱱᱚᱰᱮ ᱠᱚ ᱮᱢᱚᱜ ᱠᱟᱱᱟ ᱥᱮ ᱱᱟᱦᱟᱜ ᱵᱟᱝᱟ᱾ ᱫᱮᱞᱟ ᱢᱟ᱾ ᱛᱚᱵᱮ ᱦᱮᱸ, ᱱᱤᱛᱚᱜ ᱤᱧ ᱥᱮᱴᱮᱨ ᱟᱠᱟᱱᱟ ᱦᱟᱭᱫᱨᱟᱵᱟᱫᱽ᱾ ᱦᱟᱭᱫᱨᱟᱵᱟᱫᱽ ᱫᱚ ᱛᱮᱞᱮᱝᱜᱟᱱᱟ ᱵᱷᱤᱛᱤᱨ ᱨᱮ ᱦᱤᱡᱩᱜ ᱠᱟᱱᱟ᱾ ᱢᱤᱫᱴᱟᱝ ᱴᱟᱭᱤᱢ ᱛᱟᱦᱮᱸ ᱞᱮᱱᱟ 2016-17 ᱴᱟᱭᱤᱢ ᱨᱮ, ᱴᱨᱮᱱ ᱨᱮ ᱟᱠᱟ ᱟᱠᱟᱛᱮ ᱡᱮᱱᱟᱨᱮᱞ ᱵᱚᱜᱤ ᱨᱮ ᱴᱷᱮᱞᱟ ᱯᱮᱞᱟ ᱠᱟᱛᱮ ᱯᱩᱨᱟᱹ ᱮᱠᱫᱚᱢ ᱟᱹᱰᱤ ᱠᱚᱥᱴᱚ ᱛᱮ ᱦᱤᱡᱩᱜ ᱛᱟᱦᱮᱱ ᱤᱧ ᱱᱚᱰᱮ᱾ ᱟᱨ ᱛᱮᱦᱮᱧ ᱤᱧ ᱱᱚᱰᱮ ᱯᱷᱞᱟᱭᱤᱴ ᱛᱮᱧ ᱦᱤᱡᱩᱜ ᱠᱟᱱᱟ᱾ ᱩᱱ ᱡᱚᱠᱷᱚᱱ ᱠᱟᱹᱢᱤᱧ ᱦᱤᱡᱩᱜ ᱛᱟᱦᱮᱸᱫ, ᱛᱮᱦᱮᱧ ᱫᱟᱬᱟᱱᱤᱧ ᱦᱮᱡ ᱟᱠᱟᱱᱟ᱾ ᱛᱚ ᱱᱤᱡᱮᱨᱟᱜ ᱥᱚᱢᱚᱭ ᱡᱟᱦᱟᱸ ᱠᱚ ᱢᱮᱱᱟ ᱠᱚ ᱥᱮ ᱵᱟᱠᱛ ᱵᱟᱫᱟᱞᱛᱟ ᱦᱟᱭ, ᱛᱚ ᱱᱤᱡᱮᱨᱟᱜ ᱥᱚᱢᱚᱭ ᱵᱚᱫᱚᱞᱚᱜ ᱤᱧ ᱧᱮᱞ ᱧᱟᱢᱮᱜᱼᱟ ᱤᱧ ᱱᱤᱡᱮᱨ ᱢᱮᱫ ᱛᱮ᱾ ᱟᱯᱷᱴᱟᱨ 7 ᱤᱭᱟᱨ ᱤᱧ ᱦᱮᱡ ᱟᱠᱟᱱᱟ ᱱᱚᱰᱮ᱾ ᱛᱚ ᱱᱤᱛᱚᱜ ᱦᱟᱸᱜ ᱮᱭᱟᱨᱯᱳᱨᱴ ᱠᱷᱚᱱ ᱵᱟᱦᱨᱮ ᱥᱮᱫ ᱱᱟᱦᱟᱜ ᱞᱮ ᱥᱮᱱᱚᱜ ᱠᱟᱱᱟ᱾ ᱥᱮᱱ ᱠᱟᱛᱮ ᱟᱞᱮ ᱠᱮᱵᱽ ᱠᱚ ᱵᱩᱠ ᱠᱟᱛᱮ ᱱᱟᱦᱟᱜ ᱛᱟᱨᱯᱚᱨᱮ ᱨᱟᱢᱳᱡᱤ ᱯᱷᱤᱞᱢ ᱥᱤᱴᱤ ᱵᱚᱱ ᱚᱰᱚᱠᱚᱜᱼᱟ᱾ ᱮᱠᱡᱮᱠᱴ 11ᱴᱟ ᱡᱚᱠᱷᱚᱱ ᱯᱷᱞᱟᱭᱤᱴ ᱮ ᱞᱮᱱᱰ ᱠᱮᱜᱼᱟ᱾ ᱛᱚ ᱪᱚᱞᱚ ᱵᱚᱱ ᱥᱮᱱ ᱞᱮᱱ ᱜᱮᱵᱚᱱ᱾ ᱛᱚᱵᱮ ᱦᱮᱸ, ᱱᱚᱰᱮ ᱴᱤᱠᱤᱴ ᱦᱟᱛᱟᱣ ᱞᱮ ᱦᱮᱡ ᱟᱠᱟᱱᱟ᱾ ᱮᱠᱪᱩᱭᱮᱞᱤ ᱢᱟᱨᱟᱝ ᱦᱚᱲᱟᱜ ᱴᱤᱠᱤᱴ ᱫᱚ ᱯᱟᱲᱟᱜ ᱠᱟᱱᱟ ᱴᱮᱠᱥ ᱢᱮᱥᱟ ᱠᱟᱛᱮ ᱚᱞᱢᱳᱥᱴ 1700 ᱴᱟᱠᱟ, ᱟᱨ ᱠᱟᱹᱴᱤᱡ ᱜᱤᱫᱽᱨᱟᱹᱣᱟᱜ ᱴᱮᱠᱥ ᱢᱮᱥᱟ ᱠᱟᱛᱮ ᱚᱞᱢᱳᱥᱴ 1500 ᱜᱟᱱ ᱯᱟᱲᱟᱜᱼᱟ᱾ ᱠᱟᱹᱴᱤᱡ ᱜᱤᱫᱽᱨᱟᱹᱣᱟᱜ ᱯᱨᱟᱭᱤᱥ ᱡᱟᱹᱥᱛᱤ ᱠᱚ ᱫᱚᱦᱚ ᱟᱠᱟᱫᱼᱟ᱾ ᱱᱚᱨᱢᱟᱞᱤ ᱱᱚᱰᱮ ᱫᱚ ᱚᱞ ᱟᱠᱟᱱᱟ ᱡᱮ ᱴᱤᱠᱤᱴ ᱠᱚᱥᱴ ᱫᱚ 1400 ᱛᱤᱱᱟᱹᱜ ᱪᱚ ᱚᱞ ᱟᱠᱟᱱᱟ, 1450 ᱟᱨ 1250 ᱜᱤᱫᱽᱨᱟᱹ ᱦᱟᱜ, ᱢᱮᱱᱠᱷᱟᱱ ᱴᱮᱠᱥ ᱠᱚ ᱢᱮᱥᱟ ᱠᱟᱛᱮ 1700 ᱥᱮᱴᱮᱨᱚᱜ ᱠᱟᱱᱟ᱾ ᱚᱱᱟᱨᱮ ᱵᱟᱥ ᱠᱷᱟᱹᱞᱤ ᱥᱴᱩᱰᱤᱭᱳ ᱴᱩᱨ ᱜᱮ, ᱟᱨ ᱚᱱᱟ ᱵᱟᱥ ᱴᱩᱨ ᱢᱤᱫᱴᱟᱝ ᱢᱮᱱᱟᱜᱼᱟ, ᱚᱱᱟ ᱱᱟᱦᱟᱜ᱾ ᱛᱚ ᱫᱮᱞᱟ ᱵᱚᱱ ᱥᱮᱱ ᱞᱮᱱ ᱜᱮᱵᱚᱱ, ᱪᱮᱫ ᱞᱮᱠᱟ ᱛᱟᱦᱮᱱ ᱠᱟᱱᱟ, ᱣᱟᱨᱛᱷ ᱤᱴ ᱛᱟᱦᱮᱱ ᱠᱟᱱᱟ ᱡᱮ ᱵᱟᱝᱟ, ᱪᱮᱫ ᱞᱮᱠᱟ᱾ ᱛᱚ ᱵᱚᱭᱦᱟ, ᱱᱚᱰᱮ ᱮᱠᱪᱩᱭᱮᱞᱤ ᱟᱹᱰᱤ ᱰᱷᱮᱨ ᱢᱩᱵᱷᱤ ᱳᱰᱤᱥᱟ ᱠᱷᱚᱱ ᱦᱚᱸ ᱥᱩᱴ ᱟᱠᱟᱱᱟ᱾ ᱛᱚ ᱱᱚᱰᱮ ᱳᱰᱤᱭᱟ ᱨᱮᱭᱟᱜ ᱯᱳᱥᱴᱟᱨ ᱦᱚᱸ ᱞᱟᱜᱟᱣ ᱟᱠᱟᱱᱟ᱾ ᱡᱟᱦᱟᱸ ᱞᱮᱠᱟ ᱜᱮ ᱛᱟᱭᱚᱢ ᱥᱮᱫ ᱨᱮᱯᱮ ᱧᱮᱞᱮᱫᱼᱟ, ᱡᱟᱦᱟᱸ ᱛᱤᱱᱟᱹᱜ ᱵᱮᱱᱟᱨ ᱯᱮ ᱧᱮᱞ ᱧᱟᱢᱮᱫᱼᱟ, ᱯᱳᱥᱴᱟᱨ ᱯᱮ ᱧᱮᱞ ᱧᱟᱢᱮᱫᱼᱟ, ᱚᱱᱟ ᱠᱚᱫᱚ ᱡᱚᱛᱚ ᱱᱚᱰᱮ ᱡᱟᱦᱟᱸ ᱛᱤᱱᱟᱹᱜ ᱥᱩᱴ ᱟᱠᱟᱱᱟ, ᱚᱱᱟ ᱠᱚᱨᱮᱱᱟᱜ ᱠᱟᱱᱟ᱾ ᱛᱚ ᱧᱮᱞᱟᱵᱚᱱ᱾ ᱛᱚ ᱱᱚᱰᱮ ᱢᱤᱫᱴᱟᱝ ᱵᱟᱥ ᱢᱮᱱᱟᱜᱼᱟ, ᱡᱟᱦᱟᱸ ᱛᱮᱫᱚ ᱟᱫᱷᱟ ᱦᱚᱨ ᱫᱷᱟᱹᱵᱤᱡ ᱱᱟᱜ ᱠᱚ ᱤᱫᱤ ᱵᱚᱱᱟ, ᱡᱟᱦᱟᱸ ᱠᱷᱚᱱ ᱫᱚ ᱴᱩᱨ ᱛᱟᱵᱚᱱ ᱥᱴᱟᱨᱴᱚᱜᱼᱟ᱾ ᱛᱚ ᱫᱮᱞᱟ ᱵᱚᱱ ᱥᱮᱱ ᱞᱮᱱ ᱜᱮ᱾ ᱟᱞᱮ ᱦᱮᱡ ᱠᱟᱛᱮ ᱯᱷᱟᱥᱴ ᱥᱮᱴᱮᱨ ᱟᱠᱟᱱᱟᱞᱮ ᱱᱚᱰᱮ ᱠᱷᱚᱱᱟᱜ ᱢᱤᱫᱴᱟᱝ ᱵᱟᱥ ᱦᱚᱸ ᱱᱟᱜ ᱧᱟᱢᱚᱜᱼᱟ ᱥᱴᱩᱰᱤᱭᱳ ᱴᱩᱨ ᱵᱟᱠᱷᱨᱟ᱾ ᱚᱱᱟ ᱢᱟᱲᱟᱝ ᱨᱮ ᱮᱠᱪᱩᱭᱮᱞᱤ ᱮᱠᱥᱮᱱ ᱛᱷᱤᱭᱮᱴᱟᱨ ᱟᱨ ᱯᱷᱤᱞᱢᱤ ᱫᱩᱱᱤᱭᱟ ᱥᱯᱮᱥ ᱭᱟᱛᱨᱟ ᱢᱮᱱᱛᱮ ᱢᱤᱫᱴᱟᱝ ᱱᱚᱰᱮ ᱯᱮᱭᱟ ᱮᱠᱴᱤᱵᱷᱤᱴᱤ ᱢᱮᱱᱟᱜᱼᱟ, ᱡᱟᱦᱟᱸ ᱫᱚᱯᱮ ᱠᱚᱨᱟᱣ ᱫᱟᱲᱮᱭᱟᱜᱼᱟ᱾ ᱟᱨ ᱚᱱᱟ ᱥᱟᱢᱟᱝ ᱨᱮᱜᱮ ᱱᱚᱰᱮ ᱯᱷᱳᱴᱳ ᱠᱚ ᱨᱟᱠᱟᱵ ᱵᱟᱠᱷᱨᱟ ᱟᱨ ᱱᱚᱰᱮ ᱟᱹᱰᱤ ᱰᱷᱮᱨ ᱢᱤᱭᱩᱡᱤᱠ ᱵᱷᱤᱰᱤᱭᱳ ᱠᱚ ᱥᱩᱴ ᱟᱠᱟᱱᱟ᱾ ᱥᱴᱮᱪᱩ ᱚᱯᱷ ᱞᱤᱵᱟᱨᱴᱤ ᱦᱚᱸ US ᱥᱮᱱᱚᱜ ᱢᱟᱲᱟᱝ ᱨᱮᱜᱮ ᱧᱮᱞ ᱧᱟᱢ ᱠᱮᱜᱼᱟ, ᱧᱮᱞ ᱯᱮ ᱚᱸᱰᱮ ᱢᱮᱱᱟᱭᱟ᱾ ᱛᱚ ᱫᱮᱞᱟ ᱵᱚᱱ ᱱᱤᱛᱚᱝ ᱫᱚ ᱢᱟᱲᱟᱝ ᱥᱮᱫ ᱵᱚᱱ ᱥᱮᱱᱚᱜᱼᱟ, ᱥᱴᱩᱰᱤᱭᱳ ᱴᱩᱨ ᱭᱟ ᱪᱮᱫ ᱪᱚ ᱦᱟᱸᱜ ᱵᱚᱱ ᱪᱤᱠᱟᱹᱭᱟ᱾ ᱛᱚ ᱵᱚᱭᱦᱟ, ᱱᱚᱛᱮ ᱨᱮ ᱛᱟᱦᱮᱸ ᱞᱮᱱᱟ ᱮᱠᱪᱩᱭᱮᱞᱤ ᱱᱚᱣᱟ ᱫᱚ ᱦᱩᱭᱩᱜ ᱠᱟᱱᱟ ᱡᱟᱦᱟᱸ ᱴᱷᱮᱱ ᱫᱚ ᱢᱩᱵᱷᱤ ᱢᱮᱠᱤᱝ ᱨᱮᱭᱟᱜ ᱯᱨᱚᱥᱮᱥ ᱠᱚ ᱪᱮᱫ ᱦᱚᱪᱚ ᱠᱚᱣᱟ᱾ ᱟᱨ ᱱᱚᱛᱮ ᱨᱮᱫᱚ ᱠᱤᱪᱷᱩ ᱱᱚᱝᱠᱟ ᱮᱨᱤᱭᱟ ᱢᱮᱱᱟᱜᱼᱟ᱾ ᱱᱚᱛᱮ ᱞᱮ ᱥᱮᱱᱚᱜ ᱠᱟᱱᱟ ᱵᱟᱥ ᱥᱟᱵ ᱵᱟᱠᱷᱨᱟ, ᱟᱨ ᱟᱹᱰᱤ ᱱᱟᱯᱟᱭ ᱞᱳᱠᱮᱥᱚᱱ ᱢᱮᱱᱟᱜᱼᱟ ᱵᱚᱭᱦᱟ᱾ ᱛᱚ ᱵᱚᱭᱦᱟ, ᱠᱤᱪᱷᱩ ᱱᱚᱝᱠᱟᱱ ᱮᱨᱤᱭᱟ ᱨᱮ ᱦᱮᱡ ᱠᱟᱛᱮ ᱞᱮ ᱥᱮᱴᱮᱨ ᱟᱠᱟᱱᱟ᱾ ᱟᱨ ᱱᱚᱣᱟ ᱫᱚ ᱟᱹᱰᱤ ᱜᱟᱱ ᱥᱚᱝ ᱠᱚᱨᱮ ᱯᱮ ᱧᱮᱞ ᱠᱟᱜ ᱜᱮᱭᱟ᱾ ᱱᱚᱰᱮ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱣᱟ ᱡᱟᱦᱟᱸ ᱵᱟᱥ ᱢᱮᱱᱟᱜᱼᱟ, ᱚᱱᱟ ᱵᱟᱥ ᱛᱮ ᱱᱟᱦᱟᱜ ᱞᱮ ᱫᱟᱬᱟᱱᱟ ᱦᱟᱸᱜ᱾ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱱᱚᱛᱮ ᱨᱮ ᱚᱱᱟ ᱵᱟᱥ ᱢᱮᱱᱟᱜᱼᱟ᱾ ᱟᱨ ᱱᱚᱣᱟ ᱫᱚ ᱨᱟᱢᱳᱡᱤ ᱯᱷᱤᱞᱢ ᱥᱤᱴᱤ ᱨᱮᱭᱟᱜ ᱴᱩᱨ ᱵᱟᱥ ᱠᱟᱱᱟ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱵᱚᱱ, ᱟᱹᱰᱤ ᱠᱟᱞᱟᱨᱯᱷᱩᱞ ᱦᱚᱨ, ᱠᱟᱞᱟᱨᱯᱷᱩᱞ ᱵᱤᱞᱰᱤᱝ ᱠᱚ ᱵᱮᱱᱟᱣ ᱠᱟᱜᱼᱟ, ᱟᱹᱰᱤ ᱥᱟᱯᱷᱟ ᱜᱮᱭᱟ ᱱᱚᱣᱟ ᱮᱨᱤᱭᱟ᱾ ᱛᱚ ᱚᱸᱰᱮ ᱠᱷᱚᱱ ᱥᱮᱱ ᱠᱟᱛᱮ ᱟᱵᱚ ᱵᱟᱥ ᱵᱚᱱ ᱥᱟᱵᱟ᱾ ᱛᱚ ᱵᱚᱭᱦᱟ, ᱱᱚᱣᱟ ᱡᱟᱦᱟᱸ ᱵᱟᱥ ᱢᱮᱱᱟᱜᱼᱟ, ᱱᱚᱣᱟ ᱛᱮ ᱱᱟᱦᱟᱜ ᱟᱵᱚ ᱥᱴᱩᱰᱤᱭᱳ ᱴᱩᱨ ᱵᱚᱱ ᱥᱮᱱᱚᱜᱼᱟ᱾ ᱱᱤᱛᱚᱝ ᱵᱟᱦᱩᱵᱚᱞᱤ, ᱴᱨᱤᱯᱚᱞ R, ᱡᱟᱦᱟᱸ ᱛᱤᱱᱟᱹᱜ ᱢᱟᱨᱟᱝ ᱢᱟᱨᱟᱝ ᱥᱴᱩᱰᱤᱭᱳ ᱥᱮᱴ ᱢᱮᱱᱟᱜᱼᱟ, ᱚᱱᱟ ᱠᱚᱵᱚᱱ ᱧᱮᱞᱟ᱾ ᱛᱚ ᱫᱮᱞᱟ ᱵᱚᱱ ᱪᱮᱫ ᱪᱮᱫ ᱥᱴᱩᱰᱤᱭᱳ ᱵᱚᱱ ᱧᱮᱞ ᱧᱟᱢᱮᱜᱼᱟ ᱱᱟᱦᱟᱜ᱾ ᱛᱚ ᱵᱚᱭᱦᱟ, ᱤᱧ ᱦᱮᱡ ᱠᱟᱛᱮ ᱵᱟᱥ ᱨᱤᱧ ᱫᱩᱲᱩᱵ ᱟᱠᱟᱱᱟ, ᱡᱟᱦᱟᱸ ᱫᱚ ᱮᱠᱪᱩᱭᱮᱞᱤ ᱥᱴᱩᱰᱤᱭᱳ ᱴᱩᱨ ᱨᱮ ᱤᱫᱤ ᱵᱚᱱᱟ ᱱᱟᱦᱟᱜ᱾ ᱛᱚ ᱯᱩᱨᱟᱹ ᱳᱯᱮᱱ ᱜᱮᱭᱟ, ᱱᱚᱰᱮ ᱫᱚ ᱜᱞᱟᱥ ᱵᱟᱹᱱᱩᱜ ᱟᱹᱱᱤᱡ, ᱧᱮᱞ ᱫᱟᱲᱮᱭᱟᱜ ᱠᱟᱱᱟ, ᱯᱩᱨᱟᱹ ᱳᱯᱮᱱ ᱜᱮᱭᱟ᱾ ᱱᱚᱰᱮ ᱠᱷᱚᱱ ᱧᱮᱞ ᱧᱮᱞ ᱛᱮᱯᱮ ᱥᱮᱱ ᱫᱟᱲᱮᱭᱟᱜᱼᱟ᱾ ᱛᱟᱭᱚᱢ ᱥᱮᱫ ᱠᱷᱚᱱ ᱦᱚᱸ ᱟᱹᱰᱤ ᱜᱟᱱ ᱵᱚᱥ ᱥᱮᱱᱚᱜ ᱠᱟᱱᱟ, ᱧᱮᱞ ᱯᱮ, ᱱᱚᱣᱟ ᱵᱚᱥ ᱠᱚ ᱦᱤᱡᱩᱜ ᱠᱟᱱᱟ᱾ ᱪᱚᱞᱚ᱾ साफ चरण सर का एंट्री सीन। स्टार्टिंग में एक बाइक स्टंट सीन रहता है और सीन इसी रोड पे शूट किया। मगधीरा मूवी में रामचरण सर का entry scene. Malayalam movie Dheera. In Dheera movie, Ramcharan sir's entry scene was shot on this road. Now look at your front side, आगे देखिए, Jug Fountain. Jug Fountain was designed in Roman architecture and it is detachable. इस जग को निकाल सकते हैं। क्रिस 3 मूवी में इस जग को निकालकर यहाँ पर क्रिस का स्टैचू लगाया था और बॉम्ब ब्लास्टिंग का सीन किया है। रीसेंट मूवी पुष्पा 2 में देख सकते हैं। बड़े मियाँ छोटे मियाँ में चोर बाजार के जैसे दिखाया था। Construction was started in 1992 and the first movie was shot here is Telugu movie Ma Nannaku Pelli in 1996. First Hindi movie Bade Miyan Chote Miyan in 1997. First Hollywood movie The Nightfall in 1998 में शूट किया। First Tamil movie Kondattam, first Malayalam movie Pathram, first Kannada movie Sparsha. ᱛᱚ ᱵᱚᱭᱦᱟ, ᱱᱚᱰᱮ ᱤᱱᱰᱳᱨ ᱞᱮ ᱦᱮᱡ ᱟᱠᱟᱱᱟ, ᱡᱟᱦᱟᱸ ᱴᱷᱮᱱ ᱫᱚ ᱢᱚᱦᱟᱵᱷᱟᱨᱚᱛ ᱥᱩᱴ ᱞᱮᱱᱟ, ᱤᱱᱰᱳᱨ ᱨᱮ ᱥᱮᱴ ᱢᱮᱱᱟᱜᱼᱟ᱾ ᱛᱚ ᱚᱱᱟ ᱵᱷᱤᱛᱤᱨ ᱨᱮ ᱱᱟᱦᱟᱜ ᱞᱮ ᱫᱟᱬᱟᱱ ᱠᱟᱱᱟ᱾ ᱛᱚ ᱱᱚᱰᱮ ᱫᱚ ᱨᱤᱭᱮᱞ ᱞᱳᱠᱮᱥᱚᱱ ᱠᱟᱱᱟ, ᱡᱟᱦᱟᱸ ᱴᱷᱮᱱ ᱫᱚ ᱢᱚᱦᱟᱵᱷᱟᱨᱚᱛ ᱥᱩᱴ ᱞᱮᱱᱟ, ᱚᱱᱟ ᱨᱮᱭᱟᱜ ᱰᱮᱢᱳ ᱠᱚ ᱵᱮᱱᱟᱣ ᱟᱠᱟᱫᱼᱟ, ᱵᱟᱴ ᱥᱮᱴ ᱫᱚ ᱨᱤᱭᱮᱞ ᱠᱟᱱᱟ᱾ ᱛᱚ ᱵᱚᱭᱦᱟ, ᱱᱤᱛᱚᱝ ᱫᱚ ᱨᱮᱞᱣᱮ ᱥᱴᱮᱥᱚᱱ ᱥᱮᱴ ᱛᱮᱞᱮ ᱦᱮᱡ ᱟᱠᱟᱱᱟ, ᱡᱟᱦᱟᱸ ᱴᱷᱮᱱ ᱫᱚ ᱞᱩᱝᱜᱤ ᱰᱮᱱᱥ, ᱪᱮᱱᱱᱟᱭ ᱮᱠᱥᱯᱨᱮᱥ ᱨᱮᱭᱟᱜ ᱥᱚᱝ ᱯᱮ ᱧᱮᱞ ᱠᱟᱜᱼᱟ᱾ ᱪᱮᱱᱱᱟᱭ ᱮᱠᱥᱯᱨᱮᱥ ᱨᱮᱭᱟᱜ ᱡᱟᱦᱟᱸ ᱛᱤᱱᱟᱹᱜ ᱴᱨᱮᱱ ᱣᱟᱞᱟ ᱥᱤᱱ ᱢᱮᱱᱟᱜᱼᱟ, ᱡᱚᱛᱚ ᱱᱚᱰᱮ ᱥᱩᱴ ᱟᱠᱟᱱᱟ᱾ ᱡᱟᱦᱟᱸ ᱞᱮᱠᱟ ᱚᱱᱛᱮ ᱨᱮᱯᱮ ᱧᱮᱞᱟ, ᱜᱨᱤᱱ ᱥᱠᱨᱤᱱ ᱞᱟᱜᱟᱣ ᱟᱠᱟᱱᱟ᱾ ᱛᱚ ᱱᱚᱰᱮ ᱜᱮ ᱮᱠᱪᱩᱭᱮᱞᱤ ᱡᱚᱛᱚ ᱚᱱᱟ ᱢᱩᱵᱷᱤ ᱠᱚᱫᱚ ᱥᱩᱴ ᱟᱠᱟᱱᱟ᱾ ᱡᱟᱦᱟᱸ ᱛᱤᱱᱟᱹᱜ ᱢᱩᱵᱷᱤ ᱜᱮ ᱟᱯᱮ ᱯᱮ ᱧᱮᱞᱟ ᱠᱤ ᱴᱨᱮᱱ ᱣᱟᱞᱟ ᱥᱤᱱ ᱢᱮᱱᱟᱜᱼᱟ, ᱚᱱᱟ ᱫᱚ ᱱᱚᱰᱮ ᱠᱚ ᱥᱩᱴᱟ᱾ ᱱᱚᱰᱮ ᱴᱨᱮᱱ ᱢᱮᱱᱟᱜᱼᱟ, ᱟᱨᱟᱢ ᱥᱮ ᱠᱚ ᱦᱤᱡᱩᱜᱼᱟ, ᱯᱞᱟᱴᱯᱷᱚᱨᱢ ᱢᱮᱱᱟᱜᱼᱟ, ᱯᱩᱨᱟᱹ ᱥᱮᱴ ᱞᱟᱜᱟᱣ ᱟᱠᱟᱱᱟ᱾ ᱠᱟᱹᱴᱤᱡ ᱠᱟᱹᱴᱤᱡ ᱠᱚ ᱪᱮᱧᱡᱟ᱾ ᱱᱚᱣᱟ ᱚᱞ ᱠᱚ ᱢᱩᱢᱵᱟᱭ ᱴᱩ, ᱡᱟᱦᱟᱸ ᱦᱟᱭᱫᱨᱟᱵᱟᱫᱽ ᱴᱩ ᱢᱩᱢᱵᱟᱭ ᱢᱮᱱᱟᱜᱼᱟ, ᱱᱚᱣᱟ ᱜᱮ ᱥᱟᱝ ᱥᱟᱝ ᱠᱚ ᱪᱮᱧᱡᱽ ᱵᱟᱲᱟ ᱠᱟᱛᱮ ᱟᱨ ᱱᱚᱣᱟ ᱱᱚᱰᱮ ᱜᱮᱠᱚ ᱥᱩᱴᱟ᱾ ᱡᱟᱦᱟᱸ ᱛᱤᱱᱟᱹᱜ ᱴᱨᱮᱱ ᱣᱟᱞᱟ ᱥᱤᱱ ᱛᱟᱦᱮᱱᱟ, ᱪᱮᱱᱱᱟᱭ ᱮᱠᱥᱯᱨᱮᱥ ᱦᱚᱸ ᱱᱚᱰᱮ ᱜᱮ ᱥᱩᱴ ᱞᱮᱱᱟ᱾ ᱛᱚ ᱫᱮᱞᱟ ᱵᱚᱱ ᱵᱷᱤᱛᱨᱤ ᱠᱷᱚᱱ ᱵᱚᱱ ᱧᱮᱞᱟ᱾ ᱛᱚ ᱵᱚᱭᱦᱟ, ᱱᱚᱰᱮ ᱧᱮᱞ ᱫᱟᱲᱮᱭᱟᱜ ᱠᱟᱱᱟ ᱯᱮ, ᱡᱟᱦᱟᱸ ᱪᱮᱱᱱᱟᱭ ᱮᱠᱥᱯᱨᱮᱥ ᱨᱮᱭᱟᱜ ᱫᱤᱯᱤᱠᱟ ᱯᱟᱫᱩᱠᱳᱱ ᱟᱨ ᱥᱟᱦᱨᱩᱠ ᱠᱷᱟᱱᱟᱜ ᱥᱤᱱ ᱥᱩᱴ ᱞᱮᱱᱟ, ᱚᱱᱟ ᱫᱚ ᱱᱚᱣᱟ ᱞᱳᱠᱮᱥᱚᱱ ᱠᱟᱱᱟ᱾ ᱡᱟᱦᱟᱸ ᱴᱷᱮᱱ ᱫᱚ ᱮᱠᱪᱩᱭᱮᱞᱤ ᱱᱚᱰᱮ ᱜᱨᱤᱱ ᱥᱠᱨᱤᱱ ᱱᱚᱣᱟ ᱯᱟᱥᱴᱟ ᱨᱮᱠᱚ ᱞᱟᱜᱟᱣ ᱠᱮᱜᱼᱟ, ᱴᱨᱮᱱ ᱫᱚ ᱢᱤᱫ ᱴᱷᱮᱱ ᱜᱮ ᱛᱤᱸᱜᱩ ᱠᱚᱜᱼᱟ, ᱵᱟᱥ VFX ᱛᱮ ᱴᱨᱮᱱ ᱠᱚ ᱞᱟᱲᱟᱣ ᱦᱚᱪᱚ ᱠᱮᱜᱼᱟ, ᱡᱟᱦᱟᱱᱟᱜ ᱜᱮ ᱥᱤᱱ ᱚᱸᱰᱮ ᱜᱮᱠᱚ ᱫᱮᱠᱷᱟᱣ ᱦᱚᱪᱚ ᱠᱮᱜᱼᱟ᱾ ᱛᱚ ᱯᱩᱨᱟᱹ ᱥᱤᱱ, ᱴᱨᱮᱱ ᱥᱤᱱ ᱱᱚᱰᱮ ᱜᱮ ᱥᱩᱴ ᱞᱮᱱᱟ᱾ ᱛᱚ ᱚᱱᱠᱟ ᱠᱤᱪᱷᱩ ᱢᱮᱱᱟᱜᱼᱟ᱾ ᱡᱟ ᱦᱳ, ᱥᱟᱦᱨᱩᱠᱷ ᱠᱷᱟᱱ ᱢᱤᱫ ᱫᱤᱱ ᱱᱚᱰᱮ ᱫᱩᱲᱩᱵ ᱞᱮᱱᱟ, ᱤᱧ ᱱᱚᱰᱮᱧ ᱫᱩᱲᱩᱵ ᱟᱠᱟᱱᱟ᱾ ᱵᱚᱭᱦᱟ, ᱡᱚᱛᱚ ᱴᱨᱮᱱ ᱨᱮᱯᱮ ᱧᱮᱞ ᱠᱟᱜ ᱜᱮ ᱞᱳᱦᱟ ᱨᱮᱭᱟᱜ ᱪᱟᱠᱟ ᱛᱟᱦᱮᱸ ᱠᱚᱜᱼᱟ, ᱢᱮᱱᱠᱷᱟᱱ ᱱᱚᱰᱮ ᱫᱚ ᱴᱟᱭᱟᱨ ᱨᱮᱭᱟᱜ ᱪᱟᱠᱟ ᱢᱮᱱᱟᱜᱼᱟ᱾ ᱱᱚᱣᱟ ᱴᱨᱮᱱ ᱫᱚ ᱯᱚᱢᱪᱚᱨᱚᱜ ᱜᱮᱭᱟ, ᱢᱟᱱᱮ ᱯᱚᱥᱤᱵᱚᱞ ᱢᱮᱱᱟᱜᱼᱟ, ᱯᱚᱢᱪᱚᱨ ᱫᱟᱲᱮᱭᱟᱜᱼᱟ ᱯᱮ᱾ ᱛᱚ ᱱᱚᱣᱟ ᱴᱟᱭᱟᱨ ᱫᱚ ᱱᱚᱣᱟ ᱠᱷᱟᱹᱛᱤᱨ ᱠᱚ ᱞᱟᱜᱟᱣ ᱟᱠᱟᱫ ᱜᱮ, ᱡᱟᱦᱟᱸ ᱥᱮᱫ ᱦᱟᱱᱛᱮ ᱱᱟᱛᱮ ᱠᱚ ᱤᱫᱤ ᱫᱟᱲᱮᱭᱟᱜᱼᱟ, ᱪᱮᱫᱟᱜ ᱥᱮ ᱩᱱᱟᱹᱜ ᱢᱟᱨᱟᱝ ᱤᱧᱡᱤᱱ ᱢᱟ, ᱢᱟᱱᱮ ᱨᱤᱭᱮᱞ ᱴᱨᱮᱱ ᱢᱟ ᱵᱟᱝ ᱠᱟᱱᱟ ᱥᱮ, ᱚᱱᱟ ᱠᱷᱟᱹᱛᱤᱨ ᱱᱚᱣᱟ ᱫᱚ ᱰᱮᱢᱳ ᱴᱨᱮᱱ ᱠᱟᱱᱟ, ᱵᱮᱱᱟᱣ ᱟᱠᱟᱫ ᱠᱚ᱾ ᱟᱨ ᱱᱚᱣᱟ ᱫᱚ ᱵᱚᱭᱦᱟ ᱠᱟᱴ ᱛᱮᱠᱚ ᱵᱮᱱᱟᱣ ᱟᱠᱟᱫ, ᱯᱞᱟᱭᱣᱩᱰ ᱛᱮ᱾ ᱟᱨ ᱯᱞᱟᱭᱣᱩᱰ ᱫᱚ ᱵᱟᱝ ᱠᱟᱱᱟ, ᱪᱮᱫ ᱠᱟᱱ ᱪᱚ ᱢᱤᱫᱴᱟᱝ᱾ ᱛᱚ ᱵᱚᱭᱦᱟ, ᱢᱟᱦᱤᱥᱢᱚᱛᱤ ᱥᱟᱢᱨᱟᱡᱽᱡᱚ ᱛᱤᱧ ᱥᱮᱴᱮᱨ ᱟᱠᱟᱱᱟ ᱵᱟᱦᱩᱵᱚᱞᱤ ᱥᱟᱶ ᱧᱟᱯᱟᱢ ᱵᱟᱠᱷᱨᱟ, ᱠᱟᱴᱟᱯᱯᱟ ᱥᱟᱶ᱾ ᱛᱚ ᱵᱟᱦᱩᱵᱚᱞᱤ ᱨᱮᱭᱟᱜ ᱡᱟᱦᱟᱸ ᱢᱩᱵᱷᱤ ᱢᱮᱱᱟᱜᱼᱟ, ᱵᱟᱨᱭᱟ ᱯᱟᱨᱴ, 600 ᱫᱤᱱ ᱫᱷᱟᱹᱵᱤᱡ ᱨᱟᱢᱳᱡᱤ ᱯᱷᱤᱞᱢ ᱥᱤᱴᱤ ᱨᱮᱜᱮ ᱥᱩᱴᱤᱝ ᱞᱮᱱᱟ᱾ ᱛᱚ ᱚᱱᱟ ᱢᱩᱵᱷᱤ ᱡᱟᱦᱟᱸ ᱢᱮᱱᱟᱜᱼᱟ, 600 ᱫᱤᱱ ᱥᱩᱴᱤᱝ ᱞᱮᱱᱟ, ᱢᱮᱱᱠᱷᱟᱱ ᱚᱱᱟ ᱢᱟ 3 3, 5 5, 10, 5 ᱥᱟᱞ ᱴᱳᱴᱟᱞ ᱥᱩᱴᱤᱝ ᱞᱮᱱᱟ, ᱢᱮᱱᱠᱷᱟᱱ 600 ᱫᱤᱱ ᱫᱚ ᱱᱚᱰᱮ ᱜᱮ ᱥᱩᱴᱤᱝ ᱞᱮᱱᱟ᱾ ᱛᱚ ᱵᱚᱭᱦᱟ, ᱛᱟᱭᱚᱢ ᱥᱮᱫ ᱨᱮ ᱯᱩᱨᱟᱹ ᱵᱟᱦᱩᱵᱚᱞᱤ ᱨᱮᱭᱟᱜ ᱥᱮᱴ ᱢᱮᱱᱟᱜᱼᱟ, ᱡᱟᱦᱟᱸ ᱴᱷᱮᱱ ᱫᱚ ᱵᱟᱦᱩᱵᱚᱞᱤ ᱢᱩᱵᱷᱤ ᱥᱩᱴ ᱞᱮᱱᱟ᱾ ᱯᱩᱨᱟᱹ ᱮᱠᱡᱟᱠᱴᱞᱤ ᱡᱟᱦᱟᱸ ᱴᱷᱮᱱ ᱫᱚ ᱵᱟᱦᱩᱵᱚᱞᱤ ᱥᱩᱴ ᱞᱮᱱᱟ, ᱚᱱᱟ ᱞᱳᱠᱮᱥᱚᱱ ᱴᱷᱮᱱ ᱢᱤᱱᱟᱹᱧᱟ᱾ ᱯᱩᱨᱟᱹ ᱫᱟᱬᱟ ᱠᱟᱛᱮ ᱱᱟᱜ ᱵᱚᱱ ᱧᱮᱞᱟ᱾ ᱛᱚ ᱚᱱᱠᱟ ᱠᱤᱪᱷᱩ ᱢᱮᱱᱟᱜᱼᱟ᱾ ᱛᱚ ᱱᱚᱰᱮ ᱮᱱᱴᱨᱟᱱᱥ ᱢᱮᱱᱟᱜᱼᱟ ᱡᱟᱦᱟᱸ ᱢᱟᱭᱩᱥᱢᱚᱛᱤ ᱥᱟᱢᱨᱟᱡᱽ ᱨᱮᱭᱟᱜ᱾ ᱛᱚ ᱫᱮᱞᱟ ᱵᱚᱱ ᱥᱮᱱ ᱞᱮᱱ ᱜᱮ᱾ ᱟᱨ ᱱᱚᱰᱮ ᱢᱤᱫᱴᱟᱝ ᱜᱷᱟᱱᱴᱤ ᱦᱚᱸ ᱢᱮᱱᱟᱜᱼᱟ, ᱯᱮ ᱧᱮᱞ ᱫᱟᱲᱮᱭᱟᱜ ᱠᱟᱱᱟ, ᱱᱚᱛᱮ ᱨᱮᱯᱮ ᱫᱚᱦᱚ ᱧᱮᱞ ᱫᱟᱲᱮᱭᱟᱜ ᱠᱟᱱᱟ᱾ ᱱᱚᱰᱮ ᱮᱴᱟᱜ ᱱᱚᱜᱼᱚ ᱱᱚᱣᱟ ᱜᱷᱟᱱᱴᱤ ᱦᱚᱸ ᱟᱯᱮ ᱵᱟᱦᱩᱵᱚᱞᱤ ᱢᱩᱵᱷᱤ ᱨᱮᱯᱮ ᱧᱮᱞ ᱠᱟᱜ ᱜᱮᱭᱟ᱾ ᱛᱚ ᱚᱞᱢᱳᱥᱴ ᱢᱩᱵᱷᱤ ᱱᱚᱰᱮ ᱥᱩᱴ ᱟᱠᱟᱱᱟ ᱱᱟᱦᱟᱜ᱾ ᱛᱚ ᱱᱚᱣᱟ ᱠᱚᱫᱚ ᱡᱚᱛᱚ ᱰᱩᱯᱞᱤᱠᱮᱴ ᱠᱟᱱᱟ, ᱴᱷᱤᱠ ᱜᱮᱭᱟ? ᱱᱚᱣᱟ ᱜᱮᱴ ᱠᱚᱦᱚᱸ ᱡᱚᱛᱚ ᱰᱩᱯᱞᱤᱠᱮᱴ ᱜᱮᱭᱟ᱾ ᱱᱟᱫᱩᱣᱮ ᱢᱟᱬᱤᱵᱟᱱᱫᱷᱟᱢ ᱵᱟᱦᱤᱨᱢᱩᱠᱷᱚᱢ᱾ ᱛᱚ ᱵᱚᱭᱦᱟ, ᱵᱷᱟᱞᱞᱟᱞ ᱫᱮᱵ ᱵᱟᱦᱩᱵᱚᱞᱤ ᱨᱮ ᱡᱟᱦᱟᱸ ᱚᱱᱮ ᱛᱤᱨ ᱚᱰᱚᱠᱚᱜ ᱵᱟᱠᱷᱨᱟ ᱢᱤᱫᱴᱟᱝ ᱢᱮᱥᱤᱱ ᱮ ᱵᱮᱱᱟᱣ ᱞᱮᱫᱼᱟ, ᱱᱚᱣᱟ ᱫᱚ ᱚᱱᱟ ᱠᱟᱱᱟ᱾ ᱧᱮᱞ ᱫᱟᱲᱮᱭᱟᱜ ᱠᱟᱱᱟ, ᱚᱸᱰᱮ ᱠᱷᱚᱱ ᱵᱷᱩᱜᱟᱹᱜ ᱵᱷᱩᱜᱟᱹᱜ ᱢᱮᱱᱟᱜᱼᱟ, ᱚᱸᱰᱮ ᱠᱷᱚᱱ ᱮᱠᱪᱩᱭᱮᱞᱤ ᱥᱟᱨ ᱚᱰᱚᱠᱚᱜ ᱛᱟᱦᱮᱸᱫ᱾ ᱚᱱᱠᱟᱜᱮ ᱮᱠ ᱥᱟᱛ ᱢᱤᱫ ᱫᱷᱟᱣ ᱨᱮ ᱟᱹᱰᱤ ᱰᱷᱮᱨ ᱥᱟᱨ ᱚᱰᱚᱠᱚᱜ ᱛᱟᱦᱮᱸᱫ, ᱚᱱᱠᱟ ᱢᱮᱱᱟᱜᱼᱟ᱾ ᱛᱚ ᱵᱚᱭᱦᱟ, ᱱᱚᱣᱟ ᱥᱟᱢᱟᱝ ᱨᱮ ᱵᱞᱮᱰ ᱞᱟᱜᱟᱣ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱣᱟ ᱜᱮ ᱟᱹᱪᱩᱨᱚᱜ ᱠᱟᱱ ᱛᱟᱦᱮᱸᱫ, ᱡᱟᱦᱟᱸ ᱫᱩᱥᱢᱟᱱ ᱜᱮᱫ ᱵᱟᱠᱷᱨᱟ ᱡᱟᱦᱟᱸ ᱛᱤᱱᱟᱹᱜ ᱜᱮ ᱟᱡ ᱨᱮᱱ ᱤᱭᱟᱹ ᱠᱚ ᱛᱟᱦᱮᱸ ᱞᱮᱱᱟ, ᱰᱤᱢᱰᱟ ᱱᱤᱢᱰᱟ ᱡᱟᱦᱟᱸ ᱠᱚ ᱦᱮᱡ ᱞᱮᱱᱟ ᱵᱷᱮᱜᱟᱨ ᱫᱤᱥᱚᱢ ᱠᱷᱚᱱ, ᱵᱟᱦᱩᱵᱚᱞᱤ ᱢᱟᱱᱮ ᱤᱭᱟᱹ ᱥᱟᱞᱟᱜ, ᱵᱷᱚᱞᱞᱟᱞ ᱫᱮᱵᱽ ᱥᱟᱞᱟᱜ ᱞᱟᱹᱲᱦᱟᱹᱭ ᱦᱩᱭᱩᱜ ᱠᱟᱱ ᱛᱟᱦᱮᱸᱫ᱾ ᱛᱚ ᱱᱚᱝᱠᱟ ᱠᱤᱪᱷᱩ ᱚᱱᱟ ᱜᱟᱹᱰᱤ ᱢᱮᱱᱟᱜᱼᱟ᱾ ᱟᱨ ᱱᱚᱣᱟ ᱪᱚᱴ ᱨᱮ ᱵᱷᱚᱞᱞᱟᱞ ᱫᱮᱵᱽ ᱮ ᱛᱟᱦᱮᱸ ᱞᱮᱱᱟ᱾ ᱛᱚ ᱱᱚᱰᱮ ᱤᱧ ᱵᱷᱚᱞᱞᱟᱞ ᱫᱮᱵᱟᱜ ᱦᱮᱞᱢᱮᱴ ᱤᱧ ᱧᱟᱢ ᱟᱠᱟᱫᱼᱟ, ᱡᱟᱦᱟᱸ ᱦᱚᱨᱚᱜ ᱠᱟᱛᱮ ᱱᱟᱦᱟᱜ ᱱᱤᱛᱚᱝ ᱤᱧᱤᱧ ᱤᱫᱤ ᱫᱟᱲᱮᱭᱟᱜᱼᱟ ᱱᱚᱣᱟ ᱜᱟᱹᱰᱤ ᱚᱲᱟᱜ ᱛᱮ᱾ ᱛᱚ ᱱᱚᱝᱠᱟ ᱠᱤᱪᱷᱩ ᱛᱟᱦᱮᱸ ᱞᱮᱱᱟ, ᱱᱚᱰᱮ ᱠᱷᱚᱱ ᱛᱤᱸᱜᱩ ᱠᱟᱛᱮ ᱟᱡ ᱪᱟᱹᱞᱩᱭᱮᱫ ᱛᱟᱦᱮᱱ ᱟᱨ ᱡᱟᱦᱟᱸ ᱦᱚᱲ ᱥᱟᱢᱟᱝ ᱨᱮᱠᱚ ᱦᱤᱡᱩᱜ ᱠᱟᱱ ᱛᱟᱦᱮᱸᱫ, ᱜᱮᱫᱮᱫ ᱠᱚ ᱛᱟᱦᱮᱱ᱾ ᱵᱟᱦᱩᱵᱚᱞᱤ ᱡᱟᱦᱟᱸᱭ ᱠᱚᱠᱚ ᱧᱮᱞ ᱠᱟᱜ, ᱩᱱᱠᱩ ᱫᱚ ᱱᱟᱦᱟᱜ ᱠᱚ ᱵᱟᱲᱟᱭᱟ᱾ ᱛᱚ ᱫᱮᱞᱟ ᱵᱚᱱ᱾ ᱛᱚ ᱵᱚᱭᱦᱟ, ᱱᱚᱣᱟ ᱦᱚᱸ ᱢᱤᱫᱴᱟᱝ ᱯᱮ ᱧᱮᱞ ᱫᱟᱲᱮᱭᱟᱜ ᱠᱟᱱᱟ, ᱱᱚᱣᱟ ᱦᱚᱸ ᱢᱩᱵᱷᱤ ᱨᱮᱯᱮ ᱧᱮᱞ ᱠᱟᱜᱼᱟ, ᱱᱚᱝᱠᱟ ᱟᱹᱪᱩᱨᱚᱜ ᱠᱟᱱ ᱛᱟᱦᱮᱸᱫ᱾ ᱱᱚᱰᱮ ᱢᱮᱱᱟᱜᱼᱟ᱾ ᱛᱚ ᱢᱟᱲᱟᱝ ᱥᱮᱫ ᱵᱚᱱ ᱥᱮᱱ ᱞᱮᱱ ᱜᱮ, ᱪᱮᱫ ᱢᱮᱱᱟᱜᱼᱟ, ᱦᱤᱡᱩᱜ ᱯᱮ᱾ ᱛᱚ ᱵᱚᱭᱦᱟ, ᱵᱟᱦᱩᱵᱚᱞᱤ ᱢᱩᱵᱷᱤ ᱨᱮ ᱡᱟᱦᱟᱸ ᱞᱮᱠᱟ ᱠᱤ ᱟᱵᱚ ᱵᱚᱱ ᱧᱮᱞ ᱟᱠᱟᱫ ᱠᱤ ᱨᱟᱡᱽᱡᱚ ᱚᱵᱷᱤᱥᱮᱠ ᱦᱩᱭᱩᱜ ᱠᱟᱱ ᱛᱟᱦᱮᱸᱫ, ᱛᱚ ᱚᱱᱟ ᱪᱚᱴ ᱨᱮ ᱱᱚᱰᱮ ᱦᱚᱲ ᱠᱚ ᱛᱟᱦᱮᱸ ᱞᱮᱱᱟ᱾ ᱛᱚ ᱱᱚᱣᱟ ᱫᱚ ᱚᱱᱟ ᱡᱟᱭᱜᱟ ᱠᱟᱱᱟ, ᱥᱟᱫᱚᱢ ᱟᱹᱰᱤ ᱢᱟᱨᱟᱝ ᱢᱟᱨᱟᱝ ᱠᱚ ᱵᱮᱱᱟᱣ ᱟᱠᱟᱫ ᱠᱚᱣᱟ, ᱨᱤᱭᱮᱞ ᱨᱮᱦᱚᱸ ᱱᱚᱣᱟ ᱫᱚ ᱟᱹᱰᱤ ᱢᱟᱨᱟᱝ ᱜᱮᱭᱟ᱾ ᱛᱚ ᱚᱱᱠᱟ ᱠᱤᱪᱷᱩ ᱢᱮᱱᱟᱜᱼᱟ᱾ ᱱᱚᱣᱟ ᱯᱟᱥᱴᱟ ᱨᱮ ᱢᱤᱫᱴᱟᱝ ᱜᱟᱹᱰᱤ ᱠᱚ ᱞᱟᱜᱟᱣ ᱟᱠᱟᱫ, ᱱᱚᱣᱟ ᱦᱚᱸ ᱢᱩᱵᱷᱤ ᱨᱮᱜᱮ ᱵᱚᱱ ᱧᱮᱞ ᱞᱮᱜᱼᱟ᱾ ᱛᱚ ᱵᱚᱭᱦᱟ, ᱱᱚᱰᱮ ᱧᱮᱞ ᱟᱠᱟᱫ ᱯᱮ ᱡᱮ ᱵᱷᱟᱞᱞᱟᱞ ᱫᱮᱵᱽ ᱡᱟᱦᱟᱸ ᱥᱟᱺᱰ ᱢᱤᱫᱴᱟᱝ ᱢᱮᱱᱟᱭᱟ, ᱰᱟᱹᱝᱨᱤ ᱤᱭᱟᱹ ᱥᱟᱞᱟᱜ ᱛᱟᱯᱟᱢ ᱛᱟᱦᱮᱸᱫ, ᱥᱮᱸᱰᱚ ᱥᱟᱞᱟᱜ, ᱚᱱᱟ ᱥᱤᱱ ᱦᱚᱸ ᱱᱚᱰᱮ ᱜᱮ ᱥᱩᱴ ᱞᱮᱱᱟ, ᱮᱠᱡᱮᱠᱴᱞᱤ ᱱᱚᱰᱮ ᱜᱮ᱾ ᱛᱚ ᱱᱩᱭ ᱥᱮᱸᱰᱚ ᱛᱤᱱᱟᱹᱜ ᱢᱟᱨᱟᱝ ᱮ ᱧᱮᱞᱮ ᱠᱟᱱᱟ ᱯᱮ, ᱵᱟᱴ ᱚᱱᱟ ᱫᱚ VFX ᱠᱚᱨᱟᱣ ᱞᱮᱱᱟ, ᱱᱩᱭ ᱫᱚ ᱰᱮᱢᱳ ᱠᱚ ᱫᱚᱦᱚ ᱟᱠᱟᱫᱟ᱾ ᱨᱤᱭᱮᱞ ᱥᱮᱸᱰᱚ ᱥᱟᱞᱟᱜ ᱫᱚ ᱚᱠᱚᱭ ᱛᱟᱯᱟᱢ ᱮ ᱥᱮᱱᱚᱜᱼᱟ? ᱧᱮᱞᱮ ᱠᱟᱱᱟ ᱯᱮ ᱛᱚ ᱪᱮᱫ ᱞᱮᱠᱟ ᱪᱩᱭᱞᱟᱹ ᱜᱮ ᱦᱮᱱᱟᱭᱟ᱾ ᱛᱚ ᱱᱚᱣᱟ ᱥᱤᱱ ᱫᱚ ᱱᱚᱰᱮ ᱥᱩᱴ ᱞᱮᱱᱟ, ᱚᱱᱟ ᱥᱤᱱ ᱫᱚ᱾ ᱛᱚ ᱟᱯᱮ ᱵᱟᱦᱩᱵᱚᱞᱤ ᱢᱩᱵᱷᱤ ᱨᱮ ᱡᱟᱦᱟᱸ ᱢᱤᱫᱴᱟᱝ ᱜᱟᱹᱰᱤ ᱛᱟᱦᱮᱸ ᱠᱚᱜᱼᱟ, ᱭᱟ ᱦᱟᱹᱛᱤ ᱯᱟᱜᱚᱞ ᱠᱚᱜᱼᱟ, ᱚᱱᱟ ᱴᱟᱭᱤᱢ ᱨᱮ ᱱᱚᱣᱟ ᱠᱚ ᱚᱨ ᱠᱟᱛᱮ ᱤᱫᱤ ᱛᱟᱦᱮᱱᱟ ᱵᱟᱦᱩᱵᱚᱞᱤ᱾ ᱛᱚ ᱚᱱᱟ ᱥᱤᱱ ᱫᱚ ᱱᱚᱣᱟ ᱜᱟᱹᱰᱤ ᱴᱷᱮᱱ ᱥᱩᱴ ᱞᱮᱱᱟ᱾ ᱛᱚ ᱱᱚᱣᱟ ᱫᱚ ᱨᱤᱭᱮᱞ ᱠᱚ ᱵᱮᱱᱟᱣ ᱟᱠᱟᱫᱼᱟ, ᱢᱟᱱᱮ ᱨᱤᱭᱮᱞ ᱢᱟᱱᱮ ᱠᱟᱴ ᱨᱮᱭᱟᱜ ᱠᱚ ᱵᱮᱱᱟᱣ ᱟᱠᱟᱫᱼᱟ᱾ ᱛᱚ ᱱᱚᱣᱟ ᱜᱟᱹᱰᱤ ᱜᱮ ᱚᱨ ᱠᱟᱛᱮ ᱤᱫᱤ ᱛᱟᱦᱮᱱᱮ ᱟᱨ ᱦᱟᱹᱛᱤ ᱴᱷᱚᱠᱚᱨᱮ ᱛᱟᱦᱮᱱᱟ ᱟᱡ ᱟᱴᱠᱟᱣ ᱵᱟᱠᱷᱨᱟ᱾ ᱛᱚ ᱦᱟᱹᱛᱤ ᱫᱚ ᱯᱟᱜᱽᱲᱟ ᱠᱚᱜᱼᱟ ᱚᱱᱟ ᱥᱤᱱ ᱨᱮ᱾ ᱛᱚ ᱚᱱᱟ ᱫᱚ ᱱᱚᱣᱟ ᱜᱟᱹᱰᱤ ᱠᱟᱱᱟ, ᱟᱹᱰᱤ ᱢᱟᱨᱟᱝ ᱜᱮᱭᱟ ᱵᱚᱭᱦᱟ᱾ ᱛᱚ ᱵᱚᱭᱦᱟ, ᱱᱚᱣᱟ ᱡᱟᱦᱟᱸ ᱧᱮᱞᱮᱫᱼᱟ ᱯᱮ, ᱱᱚᱣᱟ ᱫᱚ ᱮᱠᱪᱩᱭᱮᱞᱤ ᱡᱟᱦᱟᱸ ᱫᱮᱵᱽ ᱥᱮᱱᱟᱭ ᱛᱟᱦᱮᱸ ᱞᱮᱱᱟ, ᱱᱚᱰᱮ ᱵᱚᱱᱫᱤ ᱠᱟᱛᱮ ᱠᱚ ᱫᱚᱦᱚ ᱞᱮᱫᱮᱭᱟ᱾ ᱱᱚᱰᱮ ᱨᱤᱭᱮᱞ ᱪᱮᱱ ᱦᱚᱸ ᱢᱮᱱᱟᱜᱼᱟ, ᱟᱨ ᱱᱚᱣᱟ ᱡᱟᱦᱟᱸ ᱡᱮᱞ ᱞᱮᱠᱟ ᱠᱚ ᱵᱮᱱᱟᱣ ᱟᱠᱟᱫᱼᱟ ᱚᱛ ᱞᱟᱛᱟᱨ ᱨᱮ, ᱱᱚᱣᱟ ᱫᱚ ᱨᱤᱭᱮᱞ ᱜᱮᱭᱟ᱾ ᱱᱚᱰᱮ ᱠᱚ ᱫᱚᱦᱚ ᱞᱮᱫᱮᱭᱟ ᱫᱮᱵᱽ ᱥᱮᱱᱟ᱾ ᱛᱚ ᱚᱱᱟ ᱫᱚ ᱨᱤᱭᱮᱞ ᱫᱷᱟᱨᱟ ᱜᱮ, ᱱᱚᱣᱟ ᱫᱚ ᱨᱤᱭᱮᱞ ᱢᱮᱬᱦᱮᱫ ᱛᱮᱠᱚ ᱵᱮᱱᱟᱣ ᱟᱠᱟᱫᱼᱟ, ᱠᱤᱪᱷᱩ ᱱᱚᱝᱠᱟ ᱢᱮᱱᱟᱜᱼᱟ᱾ ᱛᱚ ᱵᱚᱭᱦᱟ, ᱫᱮᱵᱽ ᱥᱮᱱᱟ ᱥᱟᱞᱟᱜ ᱤᱧ ᱦᱚᱸᱠᱚ ᱵᱚᱱᱫᱤ ᱟᱠᱟᱫᱤᱧᱟ ᱱᱤᱛᱚᱜ, ᱢᱟᱱᱮ ᱥᱟᱡᱟᱧ ᱧᱟᱢ ᱟᱠᱟᱫᱼᱟ᱾ ᱛᱚ ᱚᱱᱟ ᱠᱷᱟᱹᱛᱤᱨ ᱡᱮᱞ ᱨᱮ ᱢᱤᱱᱟᱹᱧᱟ᱾ ᱡᱮᱞ ᱢᱟ ᱵᱟᱝᱟ, ᱵᱟᱦᱨᱮ ᱨᱮᱠᱚ ᱛᱚᱞ ᱟᱠᱟᱫᱤᱧᱟ, ᱡᱟᱦᱟᱸ ᱞᱮᱠᱟ ᱫᱮᱵᱽ ᱥᱮᱱᱟ ᱱᱚᱰᱮ ᱠᱚ ᱛᱚᱞ ᱞᱮᱫᱮᱭᱟ᱾ ᱟᱨ ᱱᱚᱣᱟ ᱫᱚ ᱰᱮᱢᱳ ᱠᱚ ᱫᱚᱦᱚ ᱟᱠᱟᱫᱼᱟ, ᱛᱟᱠᱤ ᱡᱟᱦᱟᱸᱭ ᱜᱮ ᱫᱟᱬᱟᱱ ᱠᱚ ᱦᱤᱡᱩᱜ ᱠᱟᱱᱟ, ᱩᱱᱠᱩ ᱠᱚ ᱵᱩᱡᱷᱟᱹᱣ ᱫᱟᱲᱮᱭᱟᱜ ᱢᱟ᱾ ᱟᱨ ᱱᱚᱰᱮ ᱟᱹᱰᱤ ᱰᱷᱮᱨ ᱪᱮᱱ ᱢᱮᱱᱟᱜᱼᱟ ᱯᱷᱳᱴᱳ ᱨᱟᱠᱟᱵ ᱵᱟᱠᱷᱨᱟ᱾ ᱵᱟᱭ ᱵᱟᱭ ᱫᱮᱵᱽ ᱥᱮᱱᱟ, ᱢᱮᱱᱠᱷᱟᱱ ᱫᱮᱵᱽ ᱥᱮᱱᱟ ᱤᱧ ᱠᱷᱚᱱ ᱫᱚ ᱩᱥᱩᱞ ᱜᱮᱭᱟ᱾ ᱠᱚᱱ ᱦᱮ ᱳ, ᱠᱚᱱ ᱦᱮ ᱳ, ᱚᱠᱟ ᱠᱷᱚᱱᱮ ᱦᱮᱡ ᱮᱱᱟ? ᱛᱚ ᱵᱷᱟᱭ, ᱛᱚ ᱵᱚᱭᱦᱟ ᱠᱚ, ᱱᱚᱣᱟ ᱫᱚ ᱮᱠᱪᱩᱭᱮᱞᱤ ᱵᱷᱟᱞᱞᱟᱞ ᱫᱮᱵᱟᱜ ᱥᱤᱴ ᱠᱟᱱᱟ, ᱡᱟᱦᱟᱸ ᱴᱷᱮᱱ ᱫᱚ ᱤᱧᱤᱧ ᱫᱩᱲᱩᱵ ᱟᱠᱟᱱᱟ᱾ ᱱᱚᱣᱟ ᱫᱚ ᱡᱟᱦᱟᱸ ᱞᱟᱹᱲᱦᱟᱹᱭ ᱛᱟᱦᱮᱱ ᱠᱚ ᱚᱱᱟ ᱵᱟᱠᱷᱨᱟ, ᱱᱚᱣᱟ ᱫᱚ ᱯᱨᱚᱴᱮᱠᱴ ᱵᱟᱠᱷᱨᱟ᱾ ᱟᱨ ᱱᱚᱣᱟ ᱫᱚ ᱦᱮᱞᱢᱮᱴ ᱠᱟᱱᱟ, ᱡᱟᱦᱟᱸ ᱫᱚ ᱵᱚᱦᱚᱜ ᱨᱮ ᱚᱠᱚᱭ ᱦᱚᱸ ᱟᱞᱚ ᱠᱚ ᱫᱟᱞ ᱵᱟᱡᱟᱣ ᱠᱚᱢᱟ, ᱚᱱᱟ ᱠᱷᱟᱹᱛᱤᱨ᱾ ᱟᱨ ᱱᱚᱣᱟ ᱫᱚ ᱵᱷᱟᱞᱟᱞ ᱫᱮᱵᱟᱜ ᱡᱟᱦᱟᱸ ᱤᱭᱟᱹ ᱛᱟᱦᱮᱸ ᱞᱮᱱᱟ, ᱥᱤᱝᱦᱟᱥᱚᱱ, ᱚᱱᱟ ᱠᱟᱱᱟ᱾ ᱟᱨ ᱛᱟᱭᱚᱢ ᱥᱮᱫ ᱫᱚ ᱜᱨᱤᱱ ᱥᱠᱨᱤᱱ ᱠᱚ ᱞᱟᱜᱟᱣ ᱛᱟᱦᱮᱸᱫ, ᱟᱨ ᱯᱩᱨᱟᱹ ᱱᱚᱣᱟ ᱨᱮᱜᱮ ᱢᱤᱫᱴᱟᱝ ᱥᱮᱴ ᱦᱩᱭᱮᱱᱟ᱾ ᱛᱚ ᱟᱹᱰᱤ ᱰᱷᱮᱨ ᱥᱮᱴ ᱢᱮᱱᱟᱜᱼᱟ, ᱢᱤᱫᱴᱟᱝ ᱪᱷᱮ ᱥᱟᱛᱴᱤ ᱥᱮᱴ ᱢᱮᱱᱟᱜᱼᱟ᱾ ᱛᱚ ᱱᱚᱰᱮ ᱠᱟᱹᱴᱤᱡ ᱤᱧ ᱫᱩᱲᱩᱵ ᱧᱚᱜ ᱞᱮᱱᱟ ᱠᱤ ᱵᱷᱟᱞᱟᱞ ᱫᱮᱵ ᱞᱮᱠᱟ ᱨᱟᱡᱟ ᱞᱮᱠᱟᱧ ᱵᱩᱡᱷᱟᱹᱣ ᱢᱟ᱾ ᱪᱚᱞᱚ ᱵᱚᱱ ᱱᱤᱛᱚᱝ ᱫᱚᱵᱚᱱ ᱥᱮᱱ ᱞᱮᱱ ᱜᱮ᱾ ᱦᱮᱞᱢᱮᱴ ᱫᱚᱧ ᱤᱫᱤ ᱛᱚᱨᱟᱭᱟ ᱵᱷᱟᱹᱭ ᱤᱧ᱾ ᱛᱚ ᱵᱚᱭᱦᱟ, ᱱᱤᱛᱚᱜ ᱯᱮ ᱧᱮᱞᱟ ᱡᱩᱫᱽᱫᱷᱚ ᱚᱥᱛᱨᱚ, ᱟᱨ ᱛᱟᱭᱚᱢ ᱥᱮᱫ ᱨᱮ ᱵᱷᱟᱞᱟᱞ ᱫᱮᱵᱟᱜ ᱡᱟᱦᱟᱸ ᱚᱱᱮ ᱠᱞᱟᱭᱢᱮᱠᱥ ᱥᱤᱱ ᱨᱮᱯᱮ ᱧᱮᱞᱟ ᱠᱤ ᱟᱡᱟᱜ ᱡᱟᱦᱟᱸ ᱥᱴᱮᱪᱩ ᱛᱟᱦᱮᱸ ᱠᱚᱜᱼᱟ, ᱚᱱᱟ ᱨᱟᱹᱯᱩᱫ ᱠᱟᱛᱮ ᱫᱟᱜ ᱨᱮᱠᱚ ᱜᱤᱰᱤ ᱠᱟᱜᱼᱟ, ᱚᱱᱟ ᱱᱚᱰᱮ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱱᱚᱰᱮ ᱠᱚ ᱫᱚᱦᱚ ᱟᱠᱟᱫᱼᱟ᱾ ᱛᱚ ᱱᱚᱣᱟ ᱫᱚ ᱟᱹᱰᱤ ᱩᱥᱩᱞ ᱨᱮᱭᱟᱜ ᱥᱴᱮᱪᱩ ᱠᱟᱱᱟ᱾ ᱟᱨ ᱱᱚᱛᱮ ᱫᱷᱚᱨᱮᱧ ᱫᱮᱠᱷᱟᱣ ᱟᱯᱮᱭᱟ, ᱱᱚᱛᱮ ᱨᱮ ᱢᱮᱱᱟᱜᱼᱟ ᱵᱷᱟᱞᱟᱞ ᱫᱮᱵᱟᱜ, ᱱᱚᱰᱮ ᱦᱚᱸ ᱚᱱᱟ ᱮᱨᱳ ᱵᱟᱞᱟ ᱜᱟᱹᱰᱤ ᱢᱮᱱᱟᱜᱼᱟ᱾ ᱱᱚᱛᱮ ᱨᱮ ᱵᱟᱨᱭᱟ ᱜᱟᱹᱰᱤ ᱢᱮᱱᱟᱜᱼᱟ, ᱯᱮ ᱧᱮᱞ ᱫᱟᱲᱮᱭᱟᱜ ᱠᱟᱱᱟ ᱱᱚᱰᱮ᱾ ᱱᱚᱰᱮ ᱠᱷᱚᱱ ᱫᱚ ᱮᱠᱪᱩᱭᱮᱞᱤ ᱚᱱᱟ ᱮᱨᱳ ᱚᱰᱚᱠᱚᱜ ᱛᱟᱦᱮᱸᱫ, ᱡᱟᱦᱟᱸ ᱛᱤᱱᱟᱹᱜ ᱜᱮ ᱥᱟᱨ ᱚᱰᱚᱠᱚᱜ ᱛᱟᱦᱮᱸᱫ, ᱱᱚᱰᱮ ᱤᱭᱟᱹ ᱨᱮᱰᱤ ᱠᱟᱛᱮ ᱢᱮᱱᱟᱜᱼᱟ, ᱱᱚᱰᱮ ᱯᱮ ᱧᱮᱞ ᱫᱟᱲᱮᱭᱟᱜ ᱠᱟᱱᱟ ᱱᱚᱝᱠᱟ ᱠᱤᱪᱷᱩ᱾ ᱱᱚᱰᱮ ᱵᱟᱨᱭᱟ ᱜᱟᱹᱰᱤ ᱢᱮᱱᱟᱜᱼᱟ, ᱱᱚᱣᱟ ᱦᱚᱸ ᱥᱩᱴᱤᱝ ᱨᱮ ᱤᱭᱩᱡᱽ ᱞᱮᱱᱟ᱾ ᱛᱚᱵᱮ ᱟᱞᱮ ᱦᱮᱡ ᱠᱟᱛᱮ ᱯᱷᱟᱭᱱᱟᱞᱤ ᱜᱳᱣᱟ ᱨᱮᱞᱮ ᱥᱮᱴᱮᱨ ᱟᱠᱟᱱᱟ, ᱵᱟᱴ ᱯᱷᱞᱟᱭᱤᱴ ᱵᱷᱤᱛᱤᱨ ᱨᱮᱜᱮ ᱢᱮᱱᱟᱜ ᱞᱮᱭᱟ᱾ ᱱᱚᱣᱟ ᱫᱚ ᱥᱮᱠᱮᱱᱰ ᱯᱷᱞᱟᱭᱤᱴ ᱛᱮᱦᱮᱧᱟᱜ ᱞᱮ ᱨᱮᱭᱟᱜ ᱛᱟᱦᱮᱸ ᱠᱟᱱᱟ᱾ ᱥᱮᱯᱷ ᱜᱮ ᱦᱮᱡ ᱠᱟᱛᱮ ᱞᱮ ᱥᱮᱴᱮᱨ ᱟᱠᱟᱱᱟ᱾ ᱥᱮᱱᱚᱜ ᱟᱞᱮ ᱱᱤᱛᱚᱝ, ᱵᱮᱜᱮᱡᱽ ᱠᱚᱞᱮ ᱦᱟᱛᱟᱣᱟ ᱟᱨ ᱟᱞᱮᱭᱟᱜ ᱡᱟᱦᱟᱸ ᱦᱳᱴᱮᱞ ᱢᱮᱱᱟᱜᱼᱟ ᱚᱸᱰᱮ ᱞᱮ ᱥᱮᱱᱚᱜᱼᱟ, ᱨᱮᱥᱴ ᱞᱮ ᱦᱟᱛᱟᱣᱟ᱾ ᱜᱟᱯᱟ ᱠᱷᱚᱱ ᱟᱵᱚ ᱫᱟᱬᱟᱱ ᱵᱚᱱ ᱮᱦᱚᱵᱟ᱾ ᱥᱮᱱ ᱞᱮᱱ ᱜᱮᱵᱚᱱ, ᱱᱚᱰᱮ ᱠᱷᱚᱱ ᱵᱚᱱ ᱚᱰᱚᱠ ᱞᱮᱱ ᱜᱮ, ᱪᱮᱫ ᱞᱮᱠᱟ ᱦᱳᱴᱮᱞ ᱢᱮᱱᱟᱜᱼᱟ, ᱪᱮᱫ ᱞᱮᱠᱟ ᱜᱳᱣᱟ᱾ ᱜᱳᱣᱟ ᱫᱚ ᱯᱩᱭᱞᱩ ᱵᱟᱨ ᱤᱧ ᱦᱮᱡ ᱟᱠᱟᱱᱟ ᱤᱧ ᱫᱚ᱾ ᱛᱚ ᱫᱮᱞᱟ ᱢᱟ᱾